ᱡᱟᱞᱪᱟᱴᱟ ᱯᱟᱨᱞᱟᱨ ᱢᱟᱹᱞᱤᱠ, 4 ᱪᱟᱸᱫᱚ ᱜᱟᱱ ᱦᱩᱭᱱᱟ ᱟᱡ ᱴᱷᱮᱱᱤᱧ ᱠᱟᱹᱢᱤ ᱠᱮᱜᱼᱟ, ᱵᱮᱥ ᱴᱷᱤᱠ ᱠᱟᱹᱢᱤ ᱠᱚᱧ ᱪᱮᱫ ᱮᱱᱟ, ᱱᱤᱛᱚᱜ ᱫᱚ ᱢᱮᱛᱟᱹᱧ ᱠᱟᱱᱟ, ᱠᱟᱹᱢᱤ ᱥᱟᱱᱟᱭᱮᱫ ᱢᱮᱠᱷᱟᱱ ᱛᱟᱦᱮᱱ ᱢᱮ, ᱵᱟᱠᱷᱟᱱ ᱫᱚ ᱩᱴᱷᱟᱹᱜ ᱢᱮ᱾ ᱪᱮᱫᱟᱜ ᱯᱚᱭᱥᱟᱧ ᱠᱚᱭ ᱠᱮᱫᱟ ᱚᱱᱟ ᱠᱷᱟᱹᱛᱤᱨ? ᱯᱚᱭᱥᱟ ᱦᱚᱸ ᱵᱟᱢ ᱮᱢ ᱫᱟᱲᱮᱭᱟᱹᱧ ᱠᱟᱱᱟ, ᱤᱱᱟᱹᱜ ᱟᱢ ᱴᱷᱮᱱᱤᱧ ᱠᱟᱹᱢᱤ ᱠᱟᱱᱟ ᱢᱮᱱᱛᱮ᱾ ᱵᱷᱟᱲᱟ ᱚᱲᱟᱜ ᱛᱮ ᱧᱟᱢ ᱦᱚᱪᱚᱣᱟᱹᱧ ᱢᱮ ᱱᱟᱦᱟᱜ, ᱟᱢ ᱥᱩᱨ ᱨᱮ ᱯᱟᱨᱞᱟᱨᱤᱧ ᱠᱷᱩᱞᱟᱹᱭᱟ, ᱫᱮᱠᱷᱤ ᱚᱠᱚᱭᱟᱜ ᱵᱮᱯᱟᱨ ᱛᱟᱞᱟᱝ ᱰᱷᱮᱨᱚᱜ ᱠᱟᱱᱟ, ᱧᱮᱞ ᱦᱩᱭᱩᱜᱼᱟ᱾ ᱵᱟᱢ ᱴᱷᱤᱠᱟᱹ ᱠᱟᱹᱫᱤᱧᱟ ᱚᱠᱟ ᱞᱮᱠᱟᱱ ᱠᱩᱲᱤ ᱠᱟᱹᱱᱟᱹᱧ ᱢᱮᱱᱛᱮ᱾ ᱭᱟ, ᱚᱲᱟᱜ ᱦᱚᱲ ᱠᱚᱫᱚ ᱠᱚ ᱚᱠᱟ ᱪᱟᱵᱟᱭᱮᱱᱟ? ᱡᱟᱦᱟᱸ ᱨᱟᱹᱜᱤᱧ ᱵᱩᱡᱷᱟᱹᱣᱮᱫᱼᱟ ᱥᱮ, ᱮᱫᱽᱨᱚ ᱪᱟᱵᱟᱭᱮᱱᱟᱹᱧ᱾ ᱞᱚᱥ ᱪᱮᱛᱟᱱ ᱞᱚᱥ᱾ ᱮ ᱜᱚᱢ, ᱚᱠᱟᱭᱮᱱᱟ? ᱚᱰᱚᱠᱚᱜ ᱢᱮᱥᱮ ᱠᱟᱹᱴᱤᱡ᱾ ᱫᱮ, ᱫᱮ, ᱞᱚᱜᱚᱱ ᱚᱰᱚᱠᱚᱜ ᱢᱮ᱾ ᱮ ᱜᱚᱢ, ᱚᱰᱚᱠᱚᱜ ᱠᱟᱱᱟ ᱥᱮ ᱵᱟᱝ? ᱪᱮᱫ ᱪᱤᱠᱟᱹᱭᱮᱱᱟ? ᱪᱮᱫ ᱚᱱᱠᱟᱢ ᱨᱮᱜᱷᱟᱜ ᱠᱟᱱᱟ? ᱪᱮᱫ ᱤᱧ ᱨᱮᱜᱷᱟᱜ ᱠᱟᱱᱟ? ᱟᱢᱮᱢ ᱦᱮᱡ ᱮᱱᱟ, ᱫᱟᱜ ᱤᱧ ᱚᱰᱚᱠᱟᱢᱟ, ᱡᱤᱨᱟᱹᱣ ᱵᱟᱲᱟᱜ ᱟᱢ᱾ ᱤᱧ ᱡᱮ ᱛᱤᱱᱟᱹᱜ ᱤᱧ ᱞᱚᱥ ᱟᱠᱟᱱᱟ, ᱛᱤᱱᱟᱹᱜ ᱴᱟᱠᱟ ᱨᱮᱱᱟᱜ, ᱚᱱᱟ ᱟᱢᱮᱢ ᱵᱟᱲᱟᱭᱟ? ᱤᱧ ᱫᱚ ᱪᱤᱠᱟᱹᱧ ᱵᱟᱲᱟᱭᱟ? ᱟᱢ ᱢᱟ ᱥᱮᱛᱟᱜ ᱨᱮᱢ ᱪᱟᱞᱟᱣ ᱟᱠᱟᱱᱟ᱾ ᱛᱚᱵᱮ ᱚᱸᱰᱮ ᱠᱤᱨᱤᱧ ᱟᱹᱠᱷᱨᱤᱧ ᱴᱷᱮᱡ ᱚᱱᱮ ᱡᱮ ᱫᱚᱞᱟᱞᱜᱤᱨᱤ ᱡᱮ ᱡᱟᱦᱟᱸ ᱠᱟᱹᱢᱤᱴᱟ ᱠᱚᱨᱟᱣ ᱦᱩᱭᱩᱜ ᱠᱟᱱᱟ, ᱦᱮᱸ? ᱤᱧ ᱛᱤᱱᱟᱹᱜ ᱴᱟᱠᱟ ᱢᱤᱫᱴᱟᱝ ᱦᱮᱡ ᱠᱟᱛᱮ ᱛᱤᱱᱟᱹᱜ ᱴᱟᱠᱟ ᱩᱱᱤ ᱤᱧ ᱫᱚᱞᱟᱞ ᱵᱚᱫᱚᱞ ᱛᱮ ᱤᱧ ᱜᱮ ᱩᱞᱴᱟᱹ ᱠᱚ ᱜᱟᱸᱰᱟᱣ ᱠᱤᱫᱤᱧᱟ, ᱚᱱᱟᱢ ᱵᱟᱲᱟᱭᱟ? ᱤᱧ ᱫᱚ ᱪᱤᱠᱟᱹᱧ ᱵᱟᱲᱟᱭᱟ? ᱢᱤᱫᱴᱟᱝ ᱰᱟᱝᱨᱤ ᱠᱚ ᱮᱢᱟ ᱛᱤᱧᱟ, ᱦᱮᱸ, ᱫᱟᱢ ᱛᱟᱦᱮᱸ ᱠᱟᱱᱟ 15,000 ᱴᱟᱠᱟ᱾ ᱦᱮᱸ, 15,000 ᱴᱟᱠᱟ ᱛᱟᱦᱮᱸ ᱠᱟᱱᱟ᱾ ᱤᱧ ᱢᱟ ᱦᱟᱸᱰᱮ ᱠᱷᱚᱡ ᱠᱤᱨᱤᱧ ᱠᱟᱛᱮ ᱦᱟᱸᱰᱮᱧ ᱟᱹᱠᱷᱨᱤᱧᱟ ᱢᱮᱱᱛᱮ 20,000 ᱛᱮ᱾ 15,000 ᱤᱧ ᱮᱢᱟ ᱫᱮᱭᱟ᱾ ᱰᱟᱝᱨᱤ ᱱᱚᱝᱠᱟ ᱱᱟᱥᱮᱱᱟᱜ ᱤᱧ ᱛᱤᱭᱟᱹᱜ ᱠᱮᱫᱮᱭᱟ, ᱚᱸᱰᱮ ᱜᱚᱡ ᱠᱮᱫᱟᱭ᱾ ᱥᱟᱸᱜᱮ ᱥᱟᱸᱜᱮ ᱜᱚᱡ ᱮᱱᱟᱭ᱾ ᱩᱱᱤ ᱚᱠᱚᱭ ᱡᱮ 15,000 ᱤᱧ ᱮᱢᱟ ᱫᱮᱭᱟ, ᱩᱱᱤ ᱫᱚ ᱤᱱᱟᱹᱜ ᱛᱮᱫᱚ ᱵᱟᱹᱱᱩᱭᱟ ᱩᱴᱷᱟᱹᱣ ᱟᱠᱟᱱᱟ᱾ ᱛᱚᱵᱮ ᱱᱩᱭ ᱜᱚᱡ ᱰᱟᱝᱨᱤᱧ ᱪᱤᱠᱟᱹᱭᱮᱭᱟ, ᱢᱟ ᱞᱟᱹᱭ? ᱡᱤᱞ ᱟᱹᱠᱷᱨᱤᱧ ᱛᱟᱭ ᱢᱮ᱾ ᱡᱤᱞ ᱟᱹᱠᱷᱨᱤᱧ? ᱦᱮᱸ? 5,000 ᱦᱚᱸ ᱵᱟᱝ ᱫᱟᱢᱟ᱾ ᱛᱚ ᱩᱱᱤ ᱨᱟᱹᱜᱤᱜᱼᱟ ᱥᱮ ᱵᱟᱝᱟ, ᱞᱟᱹᱭ ᱢᱮ? ᱤᱧ ᱴᱷᱮᱱ ᱫᱚ ᱪᱮᱫ ᱚᱱᱟ ᱫᱚᱢ ᱡᱷᱚᱲᱟᱭᱮᱫᱼᱟ, ᱞᱟᱹᱭ ᱢᱮ? ᱡᱷᱟᱲᱟᱣ? ᱡᱩᱫᱤ ᱱᱚᱰᱮ ᱴᱷᱮᱱᱴᱟᱭ ᱛᱟᱦᱮᱸ ᱠᱚᱜᱼᱟ ᱤᱧ ᱥᱩᱨ ᱨᱮ, ᱛᱚᱵᱮ ᱴᱷᱮᱱᱴᱟ ᱩᱱᱤ ᱠᱩᱫᱟᱹᱣ ᱠᱮᱭᱟ᱾ ᱤᱧ ᱱᱚᱰᱮ ᱤᱧᱟᱹᱜ ᱵᱮᱯᱟᱨᱤᱧ ᱧᱮᱞᱟ ᱥᱮ, ᱩᱱᱤ ᱴᱷᱮᱱᱴᱟ, ᱩᱱᱤ ᱰᱟᱝᱨᱤᱧ ᱠᱩᱫᱟᱹᱣᱮᱭᱟ᱾ ᱴᱷᱮᱱᱴᱟ ᱡᱩᱫᱤ ᱚᱸᱰᱮ ᱛᱟᱦᱮᱸ ᱠᱚᱜᱼᱟᱭ, ᱴᱷᱮᱱᱴᱟᱭ ᱜᱚᱲᱚ ᱠᱤᱧᱟᱭ ᱚᱱᱟ ᱠᱟᱹᱢᱤ᱾ ᱚᱱᱟ ᱠᱷᱟᱹᱛᱤᱨ ᱴᱷᱮᱱᱴᱟᱭ ᱚᱠᱟᱭᱮᱱᱟ, ᱠᱷᱟᱹᱞᱤ ᱡᱚᱢ ᱟᱨ ᱜᱤᱛᱤᱡ ᱜᱮ ᱜᱟᱱᱚᱜ ᱠᱟᱱᱟᱭ᱾ ᱛᱮᱦᱮᱧ ᱩᱱᱤ ᱵᱮᱥ ᱴᱷᱤᱠᱤᱧ ᱵᱟᱛᱟᱣ ᱦᱚᱪᱚᱭᱟ᱾ ᱦᱳᱭ ᱢᱮᱥᱮ, ᱴᱷᱮᱱᱴᱟᱭ ᱚᱠᱟᱭᱮᱱᱟ? ᱴᱷᱮᱱᱴᱟ? ᱩᱱᱤ ᱢᱟ ᱟᱡᱟᱜ ᱠᱟᱹᱢᱤ ᱠᱟᱹᱢᱤᱭᱮᱫᱼᱟᱭ, ᱵᱟᱰᱟᱭ ᱠᱟᱫᱮ ᱜᱮᱭᱟᱢ᱾ ᱵᱟᱹᱫᱽ ᱥᱮᱱ ᱩᱴᱷᱮ᱾ ᱵᱟᱹᱫᱽ ᱥᱮᱱ᱾ ᱥᱟᱸᱰᱟᱝ ᱟᱠᱟᱱᱟ᱾ ᱥᱟᱸᱰᱟᱝ ᱟᱠᱟᱱᱟ᱾ ᱟᱫᱚ? ᱢᱟᱱᱮ ᱱᱤᱛᱚᱜ ᱫᱷᱟᱹᱵᱤᱡ ᱦᱚᱸᱭ ᱥᱟᱸᱰᱟᱝ ᱟᱠᱟᱱᱟ᱾ ᱟᱫᱚ? ᱦᱳᱭ, ᱢᱟᱥᱮ᱾ ᱦᱟᱯᱮ ᱞᱚᱜᱚᱱ ᱤᱧ ᱩᱛᱩᱧ ᱪᱚᱸᱫᱟ ᱟᱠᱟᱫ, ᱩᱛᱩ ᱠᱚ ᱨᱚᱸᱜᱚ ᱪᱟᱵᱟ ᱦᱚᱪᱚ ᱠᱮᱫ ᱛᱤᱧᱟ᱾ ᱞᱚᱞᱚ ᱞᱚᱞᱚ ᱩᱛᱩ ᱱᱚᱰᱮᱢ ᱦᱚᱸᱰᱟ ᱠᱮᱫ ᱛᱟᱦᱮᱸᱫ ᱥᱮ ᱪᱮᱫ? ᱟᱫᱚ? ᱫᱩ, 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 ᱦᱚᱦᱚᱭ ᱢᱮ, ᱞᱚᱜᱚᱱ ᱦᱚᱦᱚᱭ ᱢᱮ᱾ ᱮᱛᱮᱱᱟ, ᱱᱩᱭ ᱫᱚ ᱱᱚᱝᱠᱟᱭ ᱥᱟᱸᱰᱟᱝ ᱟᱠᱟᱱᱟ᱾ ᱮ ᱴᱷᱮᱱᱴᱟ, ᱴᱷᱮᱱᱴᱟᱭᱟ᱾ ᱮ ᱴᱷᱮᱱᱴᱟ᱾ ᱦᱮᱸ, ᱦᱮᱸ, ᱚᱠᱟᱨᱮ, ᱚᱠᱟᱨᱮ? ᱱᱚᱰᱮ, ᱱᱚᱰᱮ, ᱱᱚᱰᱮ ᱠᱚᱭᱚᱜ ᱤᱧ ᱢᱮ᱾ ᱱᱤᱛ ᱦᱚᱸᱢ ᱥᱟᱸᱰᱟᱝ ᱟᱠᱟᱱ ᱜᱮᱭᱟ, ᱦᱮᱸ? ᱟᱢ ᱫᱟᱫᱟᱭ ᱦᱚᱦᱚᱣᱟᱢ ᱠᱟᱱᱟ, ᱦᱤᱡᱩᱜ ᱢᱮ ᱞᱚᱜᱚᱱ᱾ ᱤᱧ ᱫᱟᱫᱟ ᱦᱚᱦᱚᱣᱟᱹᱧ ᱠᱟᱱᱟ? ᱦᱳᱭ᱾ ᱭᱟ, ᱤᱧ ᱫᱟᱫᱟ ᱢᱟ ᱩᱱᱤ ᱢᱟ ᱦᱟᱴᱮ ᱪᱟᱞᱟᱣ ᱠᱟᱱᱟ, ᱛᱮᱦᱮᱧ ᱯᱮᱨᱟ ᱨᱚᱵᱤᱵᱟᱨ, ᱱᱤᱛᱚᱜ ᱨᱮᱫᱚ ᱪᱤᱠᱟᱹ ᱤᱧ ᱫᱟᱫᱟ ᱫᱚ? ᱮᱭᱟ, ᱦᱮᱡ ᱮᱱᱟ, ᱫᱮᱞᱟ ᱞᱮ, ᱪᱮᱫ ᱮ ᱦᱚᱦᱚᱣᱟᱢ ᱠᱟᱱᱟ? ᱦᱚᱦᱚᱣᱟᱹᱧ ᱠᱟᱱᱟᱭ? ᱦᱳᱭ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱪᱮᱫ? ᱵᱟᱝᱟ, ᱱᱚᱣᱟ ᱫᱚ ᱪᱮᱫ ᱪᱟᱹᱞᱩ ᱟᱠᱟᱱᱟ ᱞᱟᱹᱭ ᱢᱮ, ᱦᱮᱸ? ᱪᱮᱫ ᱪᱟᱹᱞᱩ ᱟᱠᱟᱱᱟ ᱢᱟᱥᱮ ᱞᱟᱹᱭ ᱢᱮ, ᱦᱮᱸ? ᱪᱮᱫ ᱪᱟᱹᱞᱩ ᱟᱠᱟᱱᱟ? ᱛᱷᱟᱭᱟ ᱠᱤᱫᱤᱧ ᱫᱚ, ᱛᱮᱦᱮᱧ ᱫᱚᱢ ᱚᱥᱩᱵᱷᱚ ᱩᱛᱟᱹᱨ ᱠᱤᱫᱤᱧᱟ᱾ ᱚᱥᱩᱵᱷᱚ ᱩᱛᱟᱹᱨ? ᱟᱢ ᱪᱮᱫ, ᱟᱢ ᱛᱟᱦᱮᱸ ᱠᱟᱛᱮ ᱪᱮᱫ ᱥᱩᱵᱷᱚ ᱦᱩᱭᱩᱜ ᱠᱟᱱᱟ ᱢᱟᱥᱮ ᱞᱟᱹᱭ ᱢᱮ? ᱦᱮᱸ? ᱟᱢ, actually ᱟᱢ ᱪᱮᱫ ᱢᱮᱱ ᱥᱟᱱᱟᱭᱮᱫ ᱢᱮᱭᱟ ᱢᱟᱥᱮ? ᱤᱧ ᱪᱮᱫ ᱢᱮᱱ ᱥᱟᱱᱟᱧ ᱠᱟᱱᱟ? ᱤᱧ ᱵᱟᱰᱟᱭ ᱠᱮᱜᱼᱟᱹᱧ, ᱟᱢ ᱪᱮᱫ ᱢᱮᱱ ᱥᱟᱱᱟᱭᱮᱫ ᱢᱮᱭᱟ, ᱚᱱᱟ ᱢᱟᱲᱟᱝ ᱨᱮ ᱤᱧ ᱴᱷᱤᱠᱟᱹ ᱠᱮᱜᱼᱟ᱾ ᱢᱟᱥᱮ ᱞᱟᱹᱭ ᱢᱮ᱾ ᱮᱭᱟ, ᱦᱟᱴᱮᱢ ᱪᱟᱞᱟᱣ ᱞᱮᱱᱟ᱾ ᱦᱟᱴᱮᱢ ᱪᱟᱞᱟᱣ ᱞᱮᱱᱟ, ᱛᱮᱦᱮᱧ ᱠᱟᱹᱴᱤᱡ ᱚᱫᱷᱤᱠᱟ ᱯᱩᱭᱥᱟᱹᱢ ᱤᱱᱠᱚᱢ ᱟᱠᱟᱫ ᱛᱚ ᱫᱚᱞᱟᱞ ᱜᱤᱨᱤ ᱠᱟᱛᱮ᱾ ᱵᱟᱡᱟᱣ ᱞᱮᱫ ᱢᱤᱭᱟᱹᱧ ᱥᱮ ᱢᱩᱜᱩᱞ? ᱵᱟᱝ, ᱩᱸᱜᱩᱫ ᱮᱱᱟᱹᱧ᱾ ᱩᱸᱜᱩᱫ ᱮᱱᱟ? ᱩᱸᱜᱩᱫ ᱮᱱᱟᱹᱧ᱾ ᱵᱟᱹᱧ ᱵᱟᱡᱟᱣ ᱟᱠᱟᱫ? ᱵᱟᱝ, ᱵᱟᱢ ᱵᱟᱡᱟᱣ ᱟᱠᱟᱫ᱾ ᱟᱹᱰᱤᱢ ᱪᱟᱞᱟᱠᱟ ᱵᱟᱥᱮ? ᱟᱢ ᱞᱟᱹᱭᱮᱫᱼᱟ ᱵᱟᱹᱧ ᱵᱟᱡᱟᱣ ᱫᱟᱲᱮᱭᱟᱢᱟ, ᱦᱮᱸ? ᱚᱱᱟ ᱜᱮᱥᱮ ᱢᱩᱜᱩᱞ ᱮᱱᱟ᱾ ᱱᱚᱣᱟ ᱫᱚᱢ ᱪᱤᱠᱟᱹᱭᱟ? ᱦᱮᱸ? ᱱᱚᱣᱟ ᱫᱚᱢ ᱵᱟᱡᱟᱜ ᱜᱮᱭᱟ? ᱱᱚᱣᱟ ᱫᱚᱢ ᱵᱟᱡᱟᱜ ᱜᱮᱭᱟ? ᱱᱟᱛᱮ, ᱱᱟᱛᱮ ᱠᱷᱚᱱ, ᱱᱟᱛᱮ ᱠᱷᱚᱱ᱾ ᱥᱟᱲᱟ, ᱪᱮᱫ ᱤᱧ ᱢᱮᱛᱟᱢᱟ ᱢᱟᱥᱮ? ᱤᱭᱟᱹ, ᱵᱮᱥ ᱠᱟᱛᱷᱟᱧ ᱢᱮᱛᱟᱢ ᱠᱟᱱᱟ᱾ ᱚᱠᱟ ᱵᱮᱥ ᱠᱟᱛᱷᱟ? ᱥᱟᱞᱟᱢ ᱫᱟᱞᱤᱧ ᱠᱟᱱᱟ ᱥᱮᱛᱟᱜ ᱠᱷᱚᱱᱟᱜ, ᱵᱮᱥ ᱠᱟᱛᱷᱟ ᱫᱚ ᱚᱠᱟᱨᱮ ᱦᱩᱭᱩᱜᱼᱟ? ᱟᱸᱡᱚᱢ ᱢᱮ᱾ ᱡᱟᱹᱥᱛᱤ ᱟᱞᱚᱢ ᱨᱚᱲᱟ, ᱱᱚᱰᱮ ᱜᱤᱧ ᱢᱚᱬᱮ ᱫᱷᱟᱣ ᱜᱟᱱᱤᱧ ᱛᱟᱣᱟᱜ ᱢᱮᱭᱟ᱾ ᱵᱟᱵᱟ, ᱟᱲᱟᱜ ᱢᱮ, ᱟᱲᱟᱜ ᱢᱮ, ᱟᱲᱟᱜ ᱢᱮ᱾ ᱟᱢ ᱢᱤᱫᱴᱟᱝ ᱦᱩᱰᱤᱧ ᱵᱚᱭᱦᱟ ᱠᱟᱱᱟᱢ, ᱦᱮᱸ? ᱦᱚᱸ᱾ ᱢᱤᱫᱴᱟᱝ ᱢᱟᱨᱟᱝ ᱫᱟᱫᱟ ᱫᱚ ᱵᱟᱢ ᱜᱚᱲᱚᱣᱟᱭᱟ ᱟᱡᱟᱜ ᱵᱮᱯᱟᱨ ᱴᱮᱯᱟᱨ? ᱦᱮᱸ? ᱦᱮᱸ? ᱵᱟᱢ ᱜᱚᱲᱚᱣᱟᱭᱟ? ᱤᱭᱟᱹ, ᱛᱮᱦᱮᱧ ᱡᱮ ᱛᱤᱱ ᱢᱟᱨᱟᱝ ᱞᱚᱥ ᱮᱱᱟᱢ ᱵᱟᱲᱟᱭᱟ? ᱦᱮᱸ? ᱞᱚᱥ ᱮᱱᱟᱢ? ᱤᱭᱟᱹ, ᱠᱤᱨᱤᱧ ᱠᱟᱛᱮᱫ ᱟᱵᱚᱣᱟᱜ ᱵᱮᱯᱟᱨ ᱪᱮᱫ? ᱠᱤᱨᱤᱧ ᱟᱹᱠᱷᱨᱤᱧ᱾ ᱠᱤᱨᱤᱧ ᱟᱹᱠᱷᱨᱤᱧ᱾ ᱫᱚᱞᱟᱞ ᱜᱤᱨᱤ ᱡᱟᱦᱟᱸ ᱠᱚ ᱞᱟᱹᱭᱟ, ᱦᱮᱸ? ᱱᱚᱸᱰᱮᱧ ᱠᱤᱨᱤᱧ ᱠᱮᱫᱮᱭᱟ, ᱱᱟᱣᱟ ᱛᱤ ᱛᱮ ᱥᱟᱵ ᱵᱟᱲᱟ ᱛᱮᱜᱮ ᱥᱟᱱᱟᱝ ᱮᱱᱟᱭ ᱚᱸᱰᱮ᱾ ᱢᱮᱱᱫᱚᱭ ᱜᱚᱡ ᱮᱱᱟᱭ ᱥᱟᱸᱜᱮ ᱥᱟᱸᱜᱮ᱾ ᱰᱟᱹᱝᱨᱤ ᱜᱚᱡ ᱮᱱᱟᱭ? ᱰᱟᱹᱝᱨᱤ ᱜᱚᱡ ᱮᱱᱟᱭ, ᱩᱱᱤ ᱚᱠᱚᱭ ᱟᱹᱠᱷᱨᱤᱧ ᱦᱚᱴᱚ ᱟᱹᱫᱤᱧᱟ, ᱩᱱᱤ ᱢᱟᱭ ᱩᱴᱷᱟᱹᱣ ᱮᱱᱟ᱾ ᱯᱚᱨᱮ ᱥᱮᱧ ᱵᱟᱰᱟᱭ ᱠᱮᱜᱼᱟ, ᱯᱚᱨᱮ ᱛᱤᱧ ᱵᱟᱰᱟᱭ ᱠᱮᱜᱼᱟ, ᱩᱱᱤ ᱰᱟᱹᱝᱨᱤ ᱫᱚ ᱴᱤᱵᱤ ᱯᱮᱥᱮᱱᱴ ᱥᱟᱞᱟᱜ ᱛᱮ ᱠᱳᱨᱳᱱᱟ ᱯᱮᱥᱮᱱᱴ ᱮ ᱛᱟᱦᱮᱸ ᱠᱟᱱᱟ᱾ ᱪᱮᱫ ᱱᱟᱣᱟ ᱜᱮᱢ ᱟᱸᱡᱚᱢᱮᱜᱼᱟ? ᱪᱮᱫ ᱰᱟᱹᱝᱨᱤ ᱫᱚ ᱵᱟᱠᱚ ᱠᱚᱨᱳᱱᱟ? ᱦᱮᱸ, ᱰᱟᱹᱝᱨᱤ ᱠᱚᱨᱳᱱᱟ ᱮᱱᱟ? ᱠᱚᱨᱳᱱᱟ ᱮᱱ ᱠᱷᱟᱹᱛᱤᱨ ᱢᱟ ᱥᱟᱱᱟ ᱠᱟᱱ, ᱩᱱᱤ ᱡᱚ ᱫᱟᱹᱲ ᱠᱮᱜᱼᱟᱭ, ᱩᱱᱤ ᱡᱚ ᱚᱠᱚᱭ ᱟᱹᱠᱷᱨᱤᱧ ᱦᱚᱴᱚ, ᱩᱱᱤ ᱦᱩᱱᱟᱹᱝ ᱮᱢ ᱠᱩᱫᱟᱹᱣ ᱥᱟᱵ᱾ ᱪᱚᱞᱚ, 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 ᱪᱚᱞᱚ᱾ 15,000 ᱵᱟᱧᱪᱟᱣ ᱠᱚᱜᱼᱟ, ᱟᱢ ᱢᱟᱢ ᱜᱤᱛᱤᱡ ᱟᱠᱟᱱ ᱱᱚᱰᱮ᱾ ᱵᱟᱝᱟ, ᱪᱚ ᱯᱩᱞᱤᱥ ᱥᱴᱮᱥᱚᱱ ᱪᱚᱞᱚ᱾ ᱯᱩᱞᱤᱥ ᱥᱴᱮᱥᱚᱱ ᱨᱮ ᱠᱮᱥ ᱦᱩᱭᱩᱜᱼᱟ᱾ ᱦᱟᱯᱮ, ᱦᱟᱯᱮ, ᱚᱠᱟᱨᱮᱢ ᱧᱟᱢᱮ? ᱦᱮᱸ? ᱱᱩᱭᱟᱜ ᱟᱫᱷᱟᱨ ᱠᱟᱨᱰ ᱠᱚ ᱠᱚᱠᱚᱭᱟ ᱦᱮᱱᱟᱜ ᱛᱟᱢᱟ ᱟᱢ ᱴᱷᱮᱱ? ᱮᱱᱛᱮ ᱟᱢ ᱫᱚ ᱩᱱᱤ ᱵᱟᱢ ᱪᱤᱱᱦᱟᱹᱣ ᱟᱠᱟᱫᱮᱭᱟ? ᱪᱤᱱᱦᱟᱹᱣ ᱠᱟᱫᱮᱭᱟ᱾ ᱵᱟᱝ, ᱤᱧ ᱢᱟ ᱵᱟᱹᱧ ᱪᱟᱞᱟᱣ ᱟᱠᱟᱱᱟ᱾ ᱤᱧ ᱢᱟ ᱠᱤᱨᱤᱧ ᱟᱹᱠᱷᱨᱤᱧ ᱠᱟᱛᱷᱟ ᱵᱟᱹᱧ ᱵᱟᱲᱟᱭᱟ᱾ ᱩᱱ ᱢᱟᱨᱟᱝ ᱦᱟᱴ ᱨᱮ ᱛᱤᱱᱟᱹᱜ ᱦᱚᱲ ᱠᱚ ᱦᱤᱡᱩᱜ ᱠᱟᱱᱟ, ᱪᱤᱱᱦᱟᱹᱣᱮᱭᱟᱢ ᱚᱠᱚᱭ ᱠᱟᱱᱟ? ᱚᱱᱟ ᱢᱟ ᱥᱤᱥᱤᱴᱤᱵᱷᱤ ᱪᱮᱫ? ᱰᱟᱹᱝᱨᱤᱭᱟᱜ ᱤᱭᱟᱹ ᱯᱟᱹᱪᱷᱞᱟᱹ ᱥᱮᱫ ᱨᱮ ᱥᱮ ᱢᱟᱲᱟᱝ ᱥᱮᱫ ᱨᱮ ᱥᱤᱥᱤ ᱠᱮᱢᱮᱨᱟ ᱞᱟᱜᱟᱣ? ᱚᱱᱟ ᱠᱟᱛᱷᱟ ᱢᱟ ᱵᱟᱹᱧ ᱢᱮᱱᱮᱜᱼᱟ, ᱢᱮᱱᱠᱷᱟᱱ ᱤᱧ ᱡᱩᱫᱤᱧ ᱛᱟᱦᱮᱸ ᱠᱚᱜ, ᱩᱱᱤᱧ ᱪᱤᱠᱟᱹ ᱠᱮᱭᱟ ᱞᱟᱹᱭ ᱢᱮᱥᱮ? ᱩᱫᱟᱹᱣ ᱥᱟᱵ ᱠᱮᱭᱟ᱾ ᱚᱲᱟᱜ ᱨᱮ ᱚᱠᱚᱭ ᱠᱚ ᱢᱮᱱᱟᱜ ᱯᱮᱭᱟ ᱥᱮ ᱵᱟᱹᱪᱩᱜ ᱯᱮᱭᱟ? ᱭᱟ ᱠᱩᱲᱤ ᱫᱚᱭᱟ᱾ ᱭᱟ ᱩᱱᱤ ᱡᱟᱦᱟᱸᱭ ᱴᱷᱮᱱ ᱰᱟᱹᱝᱨᱤᱢ ᱠᱤᱨᱤᱧ ᱞᱮᱫᱟ, ᱩᱱᱤ ᱫᱚ ᱠᱩᱲᱤ ᱠᱟᱱᱟᱭ? ᱩᱱᱤ ᱫᱚ ᱵᱟᱝᱟ᱾ ᱟᱫᱚ? ᱠᱩᱲᱤ ᱫᱚᱭᱟ᱾ ᱠᱩᱲᱤ᱾ ᱛᱚᱵᱮ ᱯᱩᱞᱤᱥ ᱫᱚ ᱠᱩᱲᱤ ᱠᱟᱱᱟᱭ? ᱯᱩᱞᱤᱥ ᱠᱚᱫᱚ ᱠᱩᱲᱤ ᱫᱚ ᱵᱟᱝ᱾ ᱟᱫᱚ ᱭᱟ᱾ ᱛᱷᱤᱨ ᱦᱟᱛᱟᱲᱚᱜ᱾ ᱠᱩᱲᱤ ᱫᱚᱭᱟ᱾ ᱮᱭ ᱜᱟᱹᱭ ᱫᱚ ᱠᱩᱲᱤ ᱠᱟᱱ ᱛᱟᱦᱮᱱ᱾ ᱢᱟᱱᱮ ᱩᱱᱤᱧ ᱠᱤᱨᱤᱧ ᱠᱮᱫᱮ ᱫᱚ ᱩᱱᱤ ᱜᱟᱹᱭ, ᱦᱮᱸ᱾ ᱩᱱᱤ ᱫᱚ ᱠᱩᱲᱤ ᱠᱟᱱ ᱛᱟᱦᱮᱱᱟ᱾ ᱤᱭᱟᱹ, ᱱᱩᱭ ᱱᱚᱸᱰᱮ ᱫᱚ ᱩᱱᱤ ᱚᱸᱰᱮ ᱦᱚᱦᱚᱣᱟᱞᱟᱝ ᱠᱟᱱ ᱛᱚᱭ ᱵᱟᱢ ᱴᱷᱤᱠᱟᱹᱭᱮᱫᱼᱟ᱾ ᱭᱟ ᱠᱩᱲᱤᱭᱟ᱾ ᱢᱟᱨ, ᱢᱟᱨ, ᱢᱟᱨ᱾ ᱫᱮᱞᱟ, ᱫᱮᱞᱟ᱾ ᱤᱧ ᱦᱤᱞᱤ ᱚᱱᱟ ᱡᱷᱟᱹᱱᱴᱤ ᱠᱚᱨᱮ ᱫᱚ ᱵᱟᱭ ᱪᱟᱹᱵᱷᱤ ᱠᱟᱜᱼᱟ, ᱚᱱᱟ ᱡᱷᱟᱹᱱᱴᱤ ᱫᱩᱣᱟᱹᱨ ᱨᱮᱫᱚ᱾ ᱟᱫᱚ ᱪᱤᱱᱦᱟᱹᱣ ᱢᱟ ᱦᱟᱸᱜ ᱵᱟᱹᱞᱤᱧ ᱴᱷᱤᱠᱟᱹᱭᱮᱫ ᱵᱤᱱᱟ᱾ ᱟᱫᱚ ᱚᱱᱠᱟ ᱛᱮᱢᱟ ᱦᱟᱸᱜ ᱤᱨᱤᱞᱤᱧ ᱠᱩᱲᱤ ᱞᱮᱠᱟ ᱦᱚᱸ ᱵᱟᱭ ᱧᱮᱞᱚᱜ ᱠᱟᱱᱟ᱾ ᱦᱮᱸ, ᱥᱟᱸᱜᱟᱛ ᱠᱩᱲᱤ᱾ ᱵᱟᱝ ᱠᱟᱱᱟ, ᱵᱟᱝ ᱠᱟᱱᱟ, ᱵᱟᱝ ᱠᱟᱱᱟ᱾ ᱵᱟᱝ ᱠᱟᱱᱟ? ᱤᱧ ᱡᱩᱫᱤ ᱤᱨᱤᱞᱤᱧ ᱠᱩᱲᱤ ᱱᱤᱛᱚᱜ ᱜᱮᱢ ᱞᱟᱹᱭ ᱠᱮᱫ ᱫᱚ ᱤᱨᱤᱞ ᱠᱩᱲᱤ᱾ ᱠᱩᱲᱤ ᱞᱮᱠᱟ ᱵᱟᱭ ᱴᱷᱤᱠᱟᱹᱜ ᱠᱟᱱᱟ, ᱚᱱᱟᱧ ᱞᱟᱹᱭ ᱠᱮᱫ᱾ ᱴᱷᱤᱠᱟᱹ ᱠᱚᱜ ᱠᱷᱟᱱ ᱫᱚᱢ ᱥᱟᱸᱜᱟᱛ᱾ ᱟᱫᱚ ᱪᱮᱫ ᱠᱚ ᱞᱟᱹᱠᱛᱤ ᱛᱟᱦᱮᱸ ᱠᱟᱱᱟ ᱥᱮ? ᱦᱳᱭ, ᱞᱟᱹᱠᱛᱤ ᱜᱮ᱾ ᱪᱮᱫ ᱞᱟᱹᱠᱛᱤ ᱢᱟᱥᱮ? ᱪᱮᱫ ᱤᱧ ᱞᱟᱹᱭᱮᱫ ᱛᱟᱦᱮᱱ ᱥᱮ? ᱦᱳᱭ, ᱦᱳᱭ, ᱦᱳᱭ᱾ ᱱᱚᱰᱮ ᱱᱚᱣᱟ ᱚᱲᱟᱜ ᱨᱮ ᱵᱷᱟᱲᱟ ᱚᱲᱟᱜ ᱧᱟᱢᱚᱜᱼᱟ? ᱵᱷᱟᱲᱟ ᱚᱲᱟᱜ? ᱟᱞᱮ ᱢᱟ ᱛᱤᱥ ᱦᱚᱸ ᱵᱷᱟᱲᱟ ᱠᱚᱛᱮ ᱢᱟ ᱚᱲᱟᱜ ᱠᱚ ᱵᱟᱞᱮ ᱮᱢ ᱟᱠᱟᱜᱼᱟ᱾ ᱦᱳᱭ ᱡᱮ, ᱚᱱᱟ ᱪᱷᱚᱠᱚ ᱥᱮᱫ ᱨᱮᱠᱚ ᱞᱟᱹᱭ ᱟᱹᱫᱤᱧᱟ, ᱱᱚᱰᱮ ᱠᱚᱢ ᱧᱚᱜ ᱦᱚᱲ ᱢᱮᱱᱟᱜ ᱯᱮᱭᱟ, ᱚᱱᱟ ᱵᱟᱠᱷᱨᱟ ᱛᱤᱧ ᱠᱷᱚᱡᱚᱜ ᱠᱟᱱ ᱛᱟᱦᱮᱸᱫ, ᱱᱚᱰᱮ ᱦᱩᱱᱟᱹᱝ ᱠᱤᱪᱷᱤ ᱦᱚᱯᱚᱱ ᱧᱚᱜ ᱨᱩᱢ ᱵᱷᱟᱲᱟ ᱚᱲᱟᱜ ᱯᱮ ᱤᱢᱟᱹᱧ ᱠᱷᱟᱱ ᱟᱹᱰᱤ ᱱᱟᱯᱟᱭ ᱠᱚᱜᱼᱟ᱾ ᱛᱷᱤᱨ ᱠᱚᱜ ᱢᱮ᱾ ᱦᱟᱯ᱾ ᱟᱢ ᱵᱟᱢ ᱵᱟᱲᱟᱭᱟ, ᱟᱢ ᱦᱩᱰᱤᱧ ᱦᱚᱲ ᱟᱞᱚᱢ ᱨᱚᱲᱟ ᱛᱟᱞᱟᱨᱮ᱾ ᱵᱩᱡᱷᱟᱹᱣ ᱥᱮ, ᱯᱮᱲᱟ ᱵᱩᱰᱷᱤ? ᱵᱷᱟᱲᱟ ᱫᱚ ᱟᱞᱮ ᱫᱚ ᱦᱮᱱᱟ, ᱵᱟᱞᱮ ᱮᱢᱚᱜᱼᱟ᱾ ᱵᱟᱝᱟ᱾ ᱮᱢᱚᱜ ᱟᱞᱮ, ᱢᱤᱫᱴᱟᱝ ᱨᱩᱢ ᱦᱮᱱᱟᱜ ᱛᱟᱞᱮᱭᱟ, ᱱᱩᱜᱼᱩ ᱱᱩᱭ ᱜᱤᱛᱤᱡ ᱵᱟᱲᱟᱜᱼᱟᱭ ᱦᱮᱱᱟᱜ, ᱱᱩᱭ ᱫᱚ ᱠᱩᱰᱟᱹᱢ᱾ ᱭᱟ, ᱤᱧ ᱫᱚ ᱟᱨ ᱚᱠᱟᱨᱮ? ᱯᱷᱤᱨᱩᱜ ᱢᱮ ᱞᱟᱹᱭ ᱢᱮ᱾ ᱰᱟᱝᱨᱤ ᱜᱚᱲᱟ ᱢᱮᱱᱟᱜᱼᱟ ᱥᱮ? ᱰᱟᱝᱨᱤ ᱜᱚᱲᱟ ᱢᱮᱱᱟᱜᱼᱟ ᱥᱮ ᱵᱟᱝᱟ ᱞᱟᱹᱭ ᱢᱮ? ᱦᱮᱱᱟᱜ ᱟᱥᱮ? ᱩᱱᱠᱩ ᱡᱟᱦᱟᱸ ᱰᱟᱝᱨᱤ ᱠᱚ ᱟᱹᱜᱩ ᱠᱟᱛᱮ ᱛᱟᱞᱟᱨᱮ ᱛᱟᱞᱟᱨᱮᱢ ᱫᱚᱦᱚ ᱵᱟᱲᱟᱭᱮᱫ ᱠᱚᱣᱟ᱾ ᱦᱮᱱᱟᱜ ᱟᱥᱮ ᱵᱟᱝ? ᱦᱳᱭ, ᱚᱸᱰᱮ ᱵᱚ ᱮᱢᱟᱭᱟ ᱴᱷᱤᱠ᱾ ᱚᱱᱟ ᱥᱟᱯᱷᱟ ᱠᱟᱛᱮ ᱚᱸᱰᱮ ᱜᱤᱛᱤᱡ ᱫᱚ ᱵᱟᱢ ᱫᱟᱲᱮᱭᱟᱜᱼᱟ᱾ ᱚᱸᱰᱮ ᱟᱢ ᱜᱤᱛᱤᱡ ᱢᱮ᱾ ᱦᱮᱱᱟᱜᱼᱟ, ᱱᱩᱭᱟᱜ ᱨᱩᱢ ᱵᱷᱟᱹᱜᱤ, ᱵᱷᱟᱹᱜᱤ ᱨᱩᱢ ᱦᱮᱱᱟᱜᱼᱟ ᱢᱤᱫᱴᱟᱝ᱾ ᱦᱳᱭ, ᱦᱳᱭ, ᱮᱢᱚᱜ ᱜᱟᱱᱚᱜ ᱜᱮᱭᱟ᱾ ᱱᱩᱭ ᱫᱚ ᱦᱟᱸᱜ ᱚᱱᱟ ᱥᱟᱯᱷᱟ ᱠᱟᱛᱮ ᱰᱟᱝᱨᱤ ᱜᱚᱲᱟ ᱦᱮᱱᱟᱜᱼᱟ, ᱚᱸᱰᱮ ᱱᱩᱭ ᱜᱤᱛᱤᱡ ᱟᱭ, ᱪᱮᱫ ᱦᱚᱸ ᱵᱟᱭ ᱠᱟᱹᱢᱤᱭᱮᱫᱼᱟᱭ ᱥᱮ, ᱦᱮᱱᱟᱜᱼᱟ᱾ ᱟᱫᱚ ᱵᱷᱟᱲᱟ ᱛᱤᱱᱟᱹᱜ ᱢᱟᱥᱮ? ᱦᱮᱸ? ᱤᱱᱟᱹ 500 ᱜᱟᱱ᱾ 500? ᱦᱳᱭ᱾ ᱢᱤᱫᱴᱟᱝ ᱞᱤᱧ ᱞᱟᱹᱭᱟ, ᱠᱷᱟᱨᱟᱯ ᱟᱞᱚᱵᱤᱱ ᱢᱚᱱᱮᱭᱟ᱾ ᱦᱳᱭ, ᱦᱮᱸ? ᱪᱮᱫ? ᱢᱤᱫᱴᱟᱝ ᱞᱤᱧ ᱞᱟᱹᱭᱟ, ᱡᱚᱢ ᱧᱩ ᱥᱟᱞᱟᱜ ᱛᱮ, ᱦᱮᱸ? ᱛᱟᱦᱮᱱ ᱵᱤᱱ, ᱦᱮᱸ? ᱠᱷᱟᱹᱞᱤ ᱛᱮᱧᱟᱝ ᱛᱮᱫ ᱵᱤᱱ ᱦᱩᱭᱧᱟ, ᱦᱮᱸ? ᱵᱷᱟᱲᱟ ᱟᱞᱚᱵᱤᱱ ᱮᱢᱚᱜᱼᱟ᱾ ᱦᱚᱸ ᱥᱮ᱾ ᱠᱷᱟᱹᱞᱤ ᱟᱹᱰᱤ ᱱᱟᱯᱟᱭ ᱛᱮᱧᱟᱝ ᱜᱟᱱᱚᱜᱼᱟ᱾ ᱵᱤᱱ ᱦᱩᱭᱧᱟ, ᱠᱷᱟᱹᱞᱤ ᱛᱮᱧᱟᱝ, ᱦᱮᱸ? ᱦᱚᱸ, ᱜᱟᱱᱚᱜᱼᱟ, ᱟᱹᱰᱤ ᱱᱟᱯᱟᱭ᱾ ᱪᱮᱫ ᱭᱟ? ᱜᱟᱱᱚᱜᱼᱟ᱾ ᱦᱮᱸ? ᱱᱤᱛᱚᱜ ᱜᱮ ᱤᱧ ᱫᱚ ᱵᱟᱢ ᱥᱟᱸᱜᱟᱛ ᱦᱚᱪᱚ ᱫᱤᱧᱟ, ᱟᱢ ᱫᱚ ᱪᱮᱫ ᱞᱮᱠᱟ ᱨᱮᱢ ᱛᱮᱧᱟᱝ ᱮᱢ ᱦᱩᱭ ᱜᱚᱫ ᱮᱱᱟ? ᱪᱮᱫ ᱭᱟ? ᱪᱮᱫ ᱭᱟ ᱚᱱᱠᱟ ᱫᱚᱢ ᱢᱮᱱᱚᱛ ᱵᱟᱲᱟᱭᱮᱫᱼᱟ ᱢᱟᱥᱮ? ᱵᱩᱡᱷᱟᱹᱣ, ᱵᱩᱡᱷᱟᱹᱣ᱾ ᱤᱧ ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ? ᱴᱷᱮᱱᱴᱟ, ᱟᱸᱡᱚᱢ ᱢᱮ, ᱟᱸᱡᱚᱢ ᱢᱮ, ᱴᱷᱮᱱᱴᱟ, ᱟᱸᱡᱚᱢ ᱢᱮ᱾ ᱱᱚᱣᱟ ᱠᱟᱛᱷᱟᱴᱟ, ᱦᱮᱸ? ᱱᱚᱣᱟ ᱠᱟᱛᱷᱟᱴᱟ? ᱦᱟᱺᱰᱤ ᱵᱚᱨᱚᱢᱤᱧ ᱠᱤᱨᱤᱧᱟ, ᱟᱢ ᱦᱤᱞᱤ ᱫᱚ ᱟᱞᱚᱢ ᱞᱟᱹᱭᱟᱭᱟ, ᱱᱚᱜᱼᱚᱭ ᱱᱚᱣᱟ ᱡᱮ ᱡᱟᱦᱟᱸ ᱱᱤᱛ ᱨᱚᱯᱚᱲ ᱦᱩᱭᱱᱟ, ᱦᱮᱸ? ᱦᱟᱺᱰᱤᱧ ᱠᱤᱨᱤᱧᱟ᱾ ᱚᱠᱟ ᱠᱟᱛᱷᱟ ᱢᱟᱥᱮ? ᱱᱚᱜᱼᱚᱭ ᱡᱮ ᱛᱮᱧᱟᱝ ᱟᱹᱧ ᱫᱚᱭ, ᱱᱚᱣᱟ ᱫᱚ ᱟᱞᱚᱢ ᱞᱟᱹᱭᱟᱭᱟ ᱟᱢ ᱦᱤᱞᱤ ᱫᱚ᱾ ᱦᱩᱭᱱᱟ? ᱢᱟᱱᱮ ᱟᱢ ᱤᱧ ᱦᱟᱺᱰᱤᱧ ᱮᱢ ᱠᱟᱛᱮ ᱫᱚᱞᱟᱞ ᱯᱟᱨᱟ, ᱞᱟᱥᱴ ᱨᱮ ᱦᱚᱲ ᱵᱮᱯᱟᱨ ᱦᱚᱸᱢ ᱜᱟᱱ ᱠᱮᱜᱼᱟ᱾ ᱤᱧ ᱫᱚ ᱦᱟᱺᱰᱤ ᱛᱮᱢ ᱵᱷᱩᱞᱟᱹᱣ ᱜᱚᱫ ᱠᱟᱹᱫᱤᱧ ᱠᱤᱨᱤᱧ ᱟᱹᱠᱷᱨᱤᱧ ᱠᱟᱛᱷᱟ ᱥᱮ᱾ ᱦᱳᱭ? ᱫᱚᱞᱟᱞ᱾ ᱟᱨ ᱤᱧ ᱦᱤᱞᱤ ᱫᱚ ᱱᱟᱦᱟᱜ ᱵᱟᱞᱟᱝ ᱵᱟᱰᱟᱭ ᱵᱟᱞᱟᱝ ᱵᱟᱰᱟᱭ᱾ ᱟᱢ ᱠᱟᱹᱢᱤ ᱦᱚᱸ ᱱᱚᱜᱼᱚᱭ ᱧᱮᱞ ᱢᱮ᱾ ᱠᱟᱛᱷᱟᱴᱟ ᱵᱷᱩᱞ ᱡᱚᱢ ᱢᱮ᱾ 5 ᱫᱤᱱ ᱜᱟᱱ ᱡᱚᱢ ᱢᱮ, ᱤᱧ ᱠᱟᱹᱢᱤ ᱵᱟᱹᱧ ᱤᱫᱤ ᱢᱮᱭᱟ, ᱦᱮᱸ? ᱟᱢ ᱜᱤᱛᱤᱡ ᱠᱟᱛᱮ ᱡᱚᱢ ᱢᱮ, ᱵᱟᱹᱧ ᱢᱮᱛᱟᱢᱟ᱾ ᱥᱟᱛᱟ ᱥᱮ? ᱴᱷᱤᱠ ᱜᱮᱭᱟ᱾ ᱡᱚᱢᱟᱹᱧ, ᱜᱤᱛᱤᱡᱟᱹᱧ, ᱜᱤᱛᱤᱡᱟᱹᱧ, ᱤᱡᱟᱹᱧ, ᱤᱡᱟᱹᱧ᱾ ᱠᱟᱛᱷᱟᱴᱟ ᱦᱩᱭᱩᱜ ᱠᱟᱱᱟ, ᱵᱩᱡᱷᱟᱹᱣ? ᱟᱫᱚ ᱚᱱᱮ ᱚᱱᱠᱟ ᱠᱟᱛᱷᱟ, ᱠᱷᱟᱹᱞᱤ ᱛᱮᱧᱟᱝ ᱠᱷᱟᱱ ᱜᱮ ᱜᱟᱱᱚᱜᱼᱟ᱾ ᱟᱫᱚ ᱵᱷᱟᱲᱟ ᱵᱟᱝ ᱮᱢ ᱨᱮᱦᱚᱸ ᱜᱟᱱᱚᱜᱼᱟ᱾ ᱪᱮᱫ ᱨᱮᱵᱮᱱ, ᱨᱮᱵᱮᱱ ᱥᱮ ᱵᱟᱝ? ᱦᱚᱸ, ᱯᱩᱨᱟᱹ ᱨᱮᱵᱮᱱ᱾ ᱦᱮᱸ? ᱯᱩᱨᱟᱹ ᱨᱮᱵᱮᱱ? ᱯᱩᱨᱟᱹ ᱨᱮᱵᱮᱱ᱾ ᱦᱮᱸ? ᱦᱳᱭ᱾ ᱛᱮᱦᱮᱧ ᱠᱷᱚᱡ ᱜᱮ ᱛᱟᱦᱮᱸ ᱩᱛᱟᱹᱨᱚᱜ ᱢᱮ᱾ ᱦᱳᱭ, ᱛᱮᱦᱮᱧ ᱜᱮ ᱦᱤᱡᱩᱜ ᱩᱛᱟᱹᱨ ᱠᱟᱹᱱᱟᱹᱧ ᱯᱟᱨᱟ, ᱟᱨ ᱪᱷᱚᱠ ᱠᱚᱨᱮ ᱯᱟᱨᱞᱟᱨ ᱤᱧ ᱠᱷᱩᱞᱟᱹᱣ ᱠᱟᱜᱼᱟ᱾ ᱢᱟᱥᱮ ᱢᱤᱫ ᱫᱷᱟᱣ ᱜᱟᱱ ᱛᱮᱧᱟᱝ ᱵᱤᱰᱟᱹᱣ ᱢᱮ᱾ ᱮ ᱛᱮᱧᱟᱝ᱾ ᱪᱮᱫ? ᱪᱮᱫ? ᱛᱮᱧᱟᱝ? ᱚᱠᱟᱨᱮ ᱪᱮᱫ? ᱪᱮᱫ ᱪᱟᱹᱞᱩ ᱟᱠᱟᱱᱟ? ᱱᱚᱣᱟ ᱪᱮᱫ ᱪᱟᱹᱞᱩ ᱟᱠᱟᱱᱟ? ᱵᱟᱢ ᱞᱟᱹᱭᱟᱹᱧ ᱠᱟᱱᱟ, ᱵᱟᱢ ᱞᱟᱹᱭᱟᱹᱧ ᱠᱟᱱᱟ, ᱛᱤᱨᱮ ᱦᱮᱡ ᱠᱟᱱᱟ, ᱵᱟᱢ ᱞᱟᱹᱭᱟᱹᱧ ᱠᱟᱱᱟ᱾ ᱭᱟ, ᱤᱧ ᱵᱟᱹᱧ ᱵᱟᱲᱟᱭᱟ᱾ ᱛᱤᱨᱮ ᱦᱮᱡ ᱠᱟᱱᱟ? ᱤᱧ ᱜᱮᱛᱚ ᱵᱟᱹᱧ ᱵᱟᱲᱟᱭᱟ ᱟᱨ ᱤᱧ ᱞᱟᱹᱭᱟᱫ ᱢᱮᱭᱟ ᱛᱤᱱᱨᱮ᱾ ᱱᱚᱰᱮ ᱢᱟ ᱚᱲᱟᱜ ᱢᱟ ᱡᱮ ᱥᱮᱬᱟ ᱛᱟᱢ, ᱦᱚᱲ ᱢᱟ ᱜᱟᱫᱮᱞ ᱜᱟᱫᱮᱞᱚᱜ ᱠᱟᱱᱟ ᱵᱚ, ᱟᱨᱦᱚᱸ ᱚᱲᱟᱜ ᱵᱷᱟᱲᱟ ᱮᱢ ᱥᱟᱱᱟᱭᱮᱫ ᱢᱮᱭᱟ ᱵᱟᱝ? ᱟᱫᱚ ᱦᱩᱱᱟᱹᱝ ᱱᱩᱭ ᱰᱟᱹᱝᱨᱤ ᱜᱚᱲᱟ ᱨᱮ ᱜᱤᱛᱤᱡ᱾ ᱟᱫᱚ ᱱᱩᱭ ᱡᱩᱫᱤ ᱱᱩᱭᱟᱜ ᱨᱩᱢ ᱨᱮᱵᱚᱱ ᱫᱚᱦᱚ ᱠᱮᱭᱟ, ᱟᱫᱚ ᱯᱩᱭᱥᱟᱹᱴᱟ ᱧᱟᱢ ᱠᱚᱜᱼᱟ ᱥᱮ? ᱯᱩᱭᱥᱟᱹᱴᱟ ᱧᱟᱢ ᱠᱚᱜᱼᱟ, ᱦᱮᱸ? ᱤᱧ ᱫᱚ ᱵᱟᱹᱧ ᱟᱸᱡᱚᱢ ᱠᱟᱜ ᱛᱮ᱾ ᱛᱮᱧᱟᱝ ᱦᱚᱦᱚᱣᱟᱹᱧ ᱢᱮ, ᱯᱩᱭᱥᱟᱹ ᱫᱚ ᱵᱟᱹᱧ ᱦᱟᱛᱟᱣᱟ᱾ ᱮ, ᱡᱚᱛᱚᱭ ᱟᱸᱡᱚᱢ ᱠᱟᱜᱼᱟ᱾ ᱵᱟᱝᱟ, ᱵᱟᱝᱟ, ᱟᱢ ᱫᱚ ᱡᱳᱨ ᱡᱳᱨ ᱢᱮᱱ ᱢᱮ᱾ ᱵᱟᱝ, ᱟᱢ ᱫᱚ ᱡᱳᱨ ᱡᱳᱨ ᱢᱮᱱ ᱢᱮ᱾ ᱟᱨ ᱟᱢ ᱯᱟᱨᱞᱚᱨ ᱵᱟᱞᱤ, ᱚᱱᱟ ᱯᱟᱨᱞᱚᱨ ᱨᱮᱜᱮ ᱱᱟ ᱵᱟᱢ ᱥᱟᱱᱟᱝᱚᱜ ᱠᱟᱱᱟ, ᱱᱚᱰᱮ ᱪᱮᱫ ᱛᱮᱢ ᱦᱮᱡ ᱟᱠᱟᱱᱟ? ᱟᱨ ᱱᱚᱰᱮ ᱤᱧ ᱡᱟᱦᱟᱸ ᱛᱮᱧᱟᱝ ᱚᱠᱟᱨᱮ ᱪᱮᱫ, ᱢᱟᱱᱮ ᱫᱷᱚᱸᱫᱟ ᱯᱮ ᱪᱟᱹᱞᱩ ᱠᱟᱜᱼᱟ᱾ ᱟᱨ ᱟᱢ ᱯᱟᱨᱞᱚᱨ ᱵᱟᱞᱤ, ᱱᱚᱰᱮᱢ ᱯᱟᱨᱞᱚᱨᱮᱫ ᱛᱟᱢᱟ ᱵᱟᱝ? ᱩᱴᱷᱟᱹᱜ ᱢᱮ ᱞᱚᱜᱚᱱ᱾ ᱤᱧᱟᱹᱜ ᱚᱲᱟᱜ ᱠᱷᱚᱱ ᱩᱴᱷᱟᱹᱜ ᱠᱟᱱᱟᱢ ᱥᱮ, ᱵᱟᱠᱷᱟᱱ ᱱᱚᱣᱟ ᱞᱚᱞᱚ ᱠᱩᱥᱱᱤ ᱛᱮ ᱟᱢ ᱦᱚᱸᱞᱟᱝ ᱮᱢᱟᱢᱟ᱾ ᱟᱨ ᱟᱢ ᱫᱚ ᱵᱟᱢ ᱵᱩᱡᱷᱟᱹᱣ ᱫᱟᱲᱮᱭᱟᱭ ᱠᱟᱱᱟ? ᱚᱠᱟ ᱠᱟᱛᱷᱟ? ᱚᱠᱟ ᱠᱟᱛᱷᱟ? ᱩᱱᱤ ᱡᱮ ᱯᱟᱨᱞᱚᱨ ᱵᱟᱞᱤ ᱦᱮᱡ ᱟᱠᱟᱱ ᱛᱮ ᱯᱩᱥᱚᱨ ᱯᱚᱥᱚᱨᱚᱜ ᱠᱟᱱᱟ ᱠᱤ? ᱤᱧ ᱢᱟ ᱦᱟᱺᱰᱤ ᱠᱤᱨᱤᱧ ᱜᱮ ᱧᱟᱢ ᱠᱟᱫᱟ᱾ ᱦᱟᱺᱰᱤ ᱠᱤᱨᱤᱧ ᱛᱮᱜᱮ ᱜᱟᱱᱚᱜ ᱠᱟᱱ ᱛᱟᱢᱟ ᱡᱷᱚᱛᱚ᱾ ᱟᱢ ᱫᱚ